ᱵᱚᱦᱩᱛ ᱢᱤᱫᱴᱮᱡ ᱛᱟᱹᱨ ᱛᱮ ᱫᱟᱬᱟ ᱵᱟᱲᱟᱭ ᱠᱟᱱᱟᱭ, ᱛᱚ ᱚᱱᱟ ᱫᱚ ᱜᱨᱤᱞ᱾ कौन है ये लोग? कहाँ से आते हैं ये? ᱡᱚᱦᱟᱨ ᱜᱮ ᱥᱟᱱᱟᱢ ᱠᱚ, ᱥᱟᱹᱜᱩᱱ ᱫᱟᱨᱟᱢ ᱟᱨ ᱥᱮᱛᱟᱜ ᱡᱚᱦᱟᱨ ᱡᱚᱛᱚ ᱠᱚ᱾ ᱛᱚ ᱛᱮᱦᱮᱧᱟᱜ ᱱᱚᱣᱟ ᱵᱷᱤᱰᱤᱭᱳ ᱨᱮᱫᱚ ᱵᱚᱱ ᱵᱟᱲᱟᱭᱟ ᱠᱤ ᱥᱟᱱᱛᱷᱟᱞᱤ ᱨᱮᱱᱟᱜ ᱢᱤᱫ ᱵᱟᱨ ᱚᱱᱠᱟᱱ ᱮᱞᱵᱟᱢ ᱢᱮᱱᱟᱜᱼᱟ ᱡᱟᱦᱟᱸ ᱫᱚ ᱯᱩᱨᱟᱹ ᱠᱮ ᱯᱩᱨᱟᱹ ᱜᱨᱤᱱ ᱥᱠᱨᱤᱱ ᱨᱮᱠᱚ ᱥᱩᱴ ᱟᱠᱟᱫᱼᱟ᱾ अच्छा, हमको सिखा रिया है। ᱟᱵ ᱟᱭᱢᱟ ᱦᱚᱲ ᱠᱚ ᱢᱮᱱᱟ, "ᱫᱟᱫᱟ, ᱱᱚᱣᱟ ᱜᱨᱤᱱ ᱥᱠᱨᱤᱱ ᱫᱚ ᱪᱮᱫ ᱦᱩᱭᱩᱜ ᱠᱟᱱᱟ?" ᱛᱚ ᱫᱮᱞᱟ ᱱᱚᱣᱟ ᱵᱷᱤᱰᱤᱭᱳ ᱨᱮ ᱢᱩᱪᱟᱹᱫ ᱦᱟᱹᱵᱤᱡ ᱯᱮ ᱛᱟᱦᱮᱱᱟ, ᱛᱟᱵ ᱜᱮᱯᱮ ᱵᱟᱲᱟᱭᱟ ᱠᱤ ᱜᱨᱤᱱ ᱥᱠᱨᱤᱱ ᱫᱚ ᱪᱮᱫ ᱦᱩᱭᱩᱜ ᱠᱟᱱᱟ᱾ ᱛᱚ ᱟᱭᱢᱟ ᱜᱟᱱ ᱥᱟᱱᱛᱷᱟᱞᱤ ᱮᱞᱵᱟᱢ ᱨᱮᱵᱚᱱ ᱧᱮᱞ ᱟᱠᱟᱫᱼᱟ ᱠᱤ ᱯᱮᱨᱤᱥ ᱨᱮᱠᱚ ᱥᱩᱴ ᱟᱠᱟᱫᱼᱟ, ᱛᱟᱡᱽᱢᱚᱦᱚᱞ ᱨᱮᱠᱚ ᱥᱩᱴ ᱟᱠᱟᱫᱼᱟ, ᱞᱚᱱᱰᱚᱱ ᱨᱮᱱᱟᱜ ᱥᱤᱱ ᱧᱮᱞᱚᱜ ᱠᱟᱱᱟ᱾ ᱛᱚ ᱚᱱᱟ ᱫᱚ ᱪᱮᱫ ᱞᱮᱠᱟᱛᱮ ᱦᱩᱭᱱᱟ? ᱛᱚ ᱚᱱᱟ ᱫᱚ ᱦᱩᱭᱱᱟ ᱜᱨᱤᱱ ᱥᱠᱨᱤᱱ ᱨᱮᱠᱚ ᱥᱩᱴ ᱟᱠᱟᱫᱼᱟ᱾ ᱜᱨᱤᱱ ᱥᱠᱨᱤᱱ ᱢᱚᱛᱞᱚᱵ ᱢᱤᱫᱴᱮᱡ ᱛᱟᱭᱚᱢ ᱥᱮᱫ ᱫᱚ ᱚᱱᱠᱟᱱᱟᱜ ᱯᱟᱨᱫᱟ ᱛᱟᱦᱮᱱᱟ ᱡᱟᱦᱟᱸ ᱫᱚ ᱯᱩᱨᱟᱹ ᱠᱮ ᱯᱩᱨᱟᱹ ᱟᱢ ᱫᱚ ᱦᱟᱨᱟ ᱜᱮᱢ ᱧᱟᱢᱟ, ᱦᱟᱹᱨᱭᱟᱹᱲ ᱜᱮᱢ ᱧᱟᱢᱟ, ᱡᱮᱭᱥᱮ ᱱᱚᱰᱮ ᱥᱠᱨᱤᱱ ᱨᱮᱯᱮ ᱧᱮᱞ ᱧᱟᱢ ᱮᱫᱟ᱾ ᱛᱚ ᱱᱚᱣᱟ ᱨᱮᱠᱚ ᱥᱩᱴᱟ ᱟᱨ ᱥᱩᱴ ᱠᱟᱛᱮ ᱵᱟᱫ ᱪᱮᱫ ᱠᱚ ᱪᱤᱠᱟᱭᱮᱫᱟ ᱠᱤ ᱱᱚᱣᱟ ᱮᱰᱤᱴᱤᱝ ᱜᱷᱟᱹᱲᱤᱡ ᱱᱚᱣᱟ ᱫᱚᱠᱚ ᱚᱪᱚᱜ ᱮᱫᱟ᱾ ᱱᱚᱣᱟ ᱡᱮ ᱛᱟᱦᱮᱱ ᱠᱟᱱᱟ ᱜᱨᱤᱱ ᱥᱠᱨᱤᱱ ᱫᱚ ᱟᱥᱟᱱᱤ ᱛᱮ ᱚᱪᱚᱜᱚᱜ ᱛᱟᱦᱮᱱᱟ ᱟᱨ ᱯᱤᱪᱷᱮ ᱨᱮ ᱵᱮᱠᱜᱨᱟᱣᱩᱱᱰ ᱨᱮ ᱟᱢ ᱠᱳᱭ ᱵᱷᱤ ᱥᱤᱱ ᱮᱢ ᱞᱟᱜᱟᱣ ᱫᱟᱲᱮᱭᱟᱜᱼᱟ᱾ ᱛᱚ ᱚᱱᱟ ᱛᱮᱜᱮ ᱟᱭᱢᱟ ᱜᱟᱱ ᱮᱞᱵᱟᱢ ᱨᱮᱵᱚᱱ ᱧᱮᱞᱟ ᱠᱤ ᱛᱟᱡᱽᱢᱚᱦᱚᱞ ᱨᱮᱠᱚ ᱥᱩᱴ ᱠᱟᱜᱼᱟ, ᱞᱚᱱᱰᱚᱱ ᱨᱮᱠᱚ ᱥᱩᱴ ᱠᱟᱜᱼᱟ, ᱯᱮᱨᱤᱥ ᱨᱮᱠᱚ ᱥᱩᱴ ᱠᱟᱜᱼᱟ᱾ ᱛᱚ ᱢᱤᱫᱴᱮᱡ ᱮᱞᱵᱟᱢ ᱦᱮᱡ ᱞᱮᱱᱟ ᱥᱟᱢᱛᱷᱤᱝ ᱥᱟᱢᱛᱷᱤᱝ ᱠᱟᱛᱮ, ᱡᱟᱦᱟᱸ ᱨᱮᱫᱚ ᱨᱟᱢᱨᱟᱡᱽ ᱫᱟ ᱵᱚᱱ ᱧᱮᱞ ᱞᱮᱫᱮᱭᱟ, ᱨᱟᱢᱨᱟᱡᱽ ᱦᱟᱸᱥᱫᱟ᱾ ᱟᱨ ᱩᱱᱤ ᱫᱚ ᱠᱟᱯᱷᱤ ᱦᱮᱱᱰᱥᱟᱢ ᱦᱤᱨᱳ ᱠᱟᱱᱟᱭ ᱟᱵᱚ ᱥᱟᱱᱛᱷᱟᱞᱤ ᱮᱞᱵᱟᱢ ᱤᱱᱰᱟᱥᱴᱨᱤ ᱨᱮᱱ ᱫᱚ᱾ ᱟᱨ ᱱᱟᱜᱽᱯᱩᱨᱤ ᱞᱮᱠᱟᱱ ᱯᱷᱤᱞᱢ ᱦᱚᱸᱭ ᱩᱰᱩᱠ ᱪᱩᱠᱟᱹᱣ ᱠᱟᱜᱼᱟ᱾ ᱛᱚ ᱚᱱᱟ ᱨᱮᱵᱚᱱ ᱧᱮᱞᱮᱫ ᱛᱟᱦᱮᱱᱟ ᱠᱤ ᱯᱮᱨᱤᱥ ᱨᱮᱭᱟᱜ, ᱞᱚᱱᱰᱚᱱ ᱨᱮᱭᱟᱜ ᱥᱤᱱ ᱛᱟᱭᱚᱢ ᱥᱮᱫ ᱧᱮᱞᱚᱜ ᱠᱟᱱᱟ᱾ ᱛᱚ ᱚᱱᱟ ᱫᱚ ᱪᱤᱠᱟᱛᱮ ᱧᱮᱞᱚᱜ ᱠᱟᱱ ᱛᱟᱦᱮᱱᱟ? ᱛᱚ ᱚᱱᱟ ᱫᱚ ᱜᱨᱤᱱ ᱥᱠᱨᱤᱱ ᱟᱨ ᱮᱰᱤᱴᱤᱝ ᱨᱮᱱᱟᱜ ᱦᱮᱞᱯ ᱛᱮᱜᱮ ᱚᱱᱟ ᱫᱚᱠᱚ ᱩᱫᱩᱜ ᱦᱚᱪᱚ ᱞᱮᱫᱟ᱾ ᱛᱚ ᱠᱟᱯᱷᱤ ᱡᱟᱫᱟ ᱮᱰᱤᱴᱤᱝ ᱦᱚᱸ ᱵᱚᱦᱩᱛ ᱟᱪᱪᱷᱟ ᱮᱰᱤᱴᱤᱝ ᱛᱟᱦᱮᱸ ᱞᱮᱱᱟ ᱟᱨ ᱵᱚᱦᱩᱛ ᱢᱚᱡᱽ ᱵᱚᱱ ᱧᱮᱞ ᱞᱮᱫᱟ᱾ ᱟᱨ ᱟᱭᱢᱟ ᱦᱚᱲ ᱠᱚ ᱢᱮᱱᱮᱫ ᱛᱟᱦᱮᱸ ᱠᱤ ᱪᱮᱫ ᱨᱤᱭᱮᱞ ᱥᱤᱱ ᱢᱮᱱᱟᱜᱼᱟ, ᱯᱤᱪᱷᱮ ᱥᱮᱱᱟᱜ ᱡᱮ ᱥᱤᱱ ᱛᱟᱦᱮᱸ ᱞᱮᱱᱟ ᱵᱚᱦᱩᱛ ᱡᱚᱵᱚᱨᱡᱚᱥᱛ ᱛᱟᱦᱮᱸ ᱞᱮᱱᱟ᱾ ᱛᱚ ᱜᱟᱭᱤᱥ, ᱛᱤᱦᱤᱧᱟᱜ ᱱᱚᱣᱟ ᱵᱷᱤᱰᱤᱭᱳ ᱨᱮᱵᱚᱱ ᱵᱟᱲᱟᱭ ᱠᱮᱫᱟ ᱠᱤ ᱟᱭᱢᱟ ᱜᱟᱱ ᱮᱞᱵᱟᱢ ᱚᱱᱠᱟ ᱠᱚ ᱥᱩᱴ ᱮᱫᱟ ᱡᱟᱦᱟᱸ ᱫᱚ ᱜᱨᱤᱱ ᱥᱠᱨᱤᱱ ᱨᱮᱠᱚ ᱥᱩᱴ ᱮᱫᱟ, ᱭᱟ ᱛᱚ ᱡᱟᱦᱟᱸ ᱛᱤᱱᱟᱹᱜ ᱦᱤᱱᱫᱤ ᱯᱷᱤᱞᱢ ᱵᱮᱱᱟᱜ ᱠᱟᱱᱟ, ᱦᱤᱱᱫᱤ ᱯᱷᱤᱞᱢ ᱵᱚᱱ ᱧᱮᱞ ᱮᱫᱟ ᱠᱤ ᱦᱤᱨᱳ ᱵᱚᱦᱩᱛ ᱢᱤᱫᱴᱮᱡ ᱛᱟᱹᱨ ᱛᱮ ᱫᱟᱬᱟ ᱵᱟᱲᱟᱭ ᱠᱟᱱᱟᱭ, ᱛᱚ ᱚᱱᱟ ᱫᱚ ᱜᱨᱤᱱ ᱥᱠᱨᱤᱱ ᱨᱮ ᱥᱩᱴ ᱠᱟᱛᱮ ᱵᱟᱫ ᱜᱮ ᱮᱰᱤᱴᱤᱝ ᱨᱮᱱᱟᱜ ᱢᱚᱫᱚᱫ ᱠᱟᱱᱟ᱾ ᱭᱟ ᱵᱚᱱ ᱧᱮᱞ ᱮᱫᱟ ᱠᱤ ᱦᱤᱨᱳ ᱡᱮ ᱢᱮᱱᱟ ᱪᱮᱛᱟᱱ ᱪᱮᱛᱟᱱ ᱛᱮ ᱦᱚᱭ ᱨᱮ ᱩᱰᱟᱹᱜ ᱠᱟᱱᱟᱭ, ᱛᱚ ᱩᱱᱤ ᱫᱚ ᱚᱠᱚᱭ ᱤᱞ ᱫᱚ ᱵᱟᱹᱱᱩᱜ ᱛᱟᱭᱟ ᱡᱮ ᱠᱤ ᱩᱱᱤ ᱩᱰᱟᱹᱜ ᱠᱟᱱᱟᱭ᱾ ᱛᱚ ᱚᱱᱟ ᱨᱮᱱᱟᱜ ᱡᱮ ᱠᱟᱢᱟᱞ ᱢᱮᱱᱟᱜᱼᱟ, ᱚᱱᱟ ᱫᱚ ᱠᱟᱱᱟ ᱮᱰᱤᱴᱤᱝ ᱨᱮᱱᱟᱜ ᱠᱟᱢᱟᱞ ᱟᱨ ᱜᱨᱤᱱ ᱟᱨ ᱢᱮᱱᱟᱜ ᱟᱨ ᱢᱤᱫᱴᱮᱡ ᱵᱚᱱᱟ VFX ᱨᱮᱱᱟᱜ ᱠᱟᱢᱟᱞ ᱦᱚᱸ ᱦᱩᱭᱩᱜ ᱠᱟᱱᱟ᱾ ᱛᱚ ᱜᱟᱭᱤᱥ, ᱛᱮᱦᱮᱧᱟᱜ ᱱᱚᱣᱟ ᱤᱱᱯᱷᱚᱨᱢᱮᱥᱚᱱ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱥᱮᱠᱥᱚᱱ ᱨᱮ ᱡᱟᱹᱨᱩᱲ ᱯᱮ ᱠᱚᱢᱮᱱᱴ ᱛᱟᱵᱚᱱᱟ᱾